ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱵᱩᱨᱩ ᱞᱩᱠᱩᱭ ᱠᱤᱥᱠᱩ᱾ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱨᱮᱱᱟᱜ ᱦᱮᱰᱞᱟᱭᱤᱱ ᱠᱚᱫᱚ ᱦᱩᱭᱩᱜ ᱠᱟᱱᱟ᱾ ᱵᱷᱚᱜᱽᱱᱟᱰᱤ ᱨᱮ ᱦᱩᱞᱜᱟᱹᱨᱤᱭᱟᱹ ᱠᱚ ᱫᱤᱥᱟᱹ ᱠᱟᱛᱮᱫ ᱵᱚᱸᱜᱟ ᱵᱩᱨᱩ ᱦᱩᱭᱮᱱᱟ᱾ ᱵᱤᱨᱵᱷᱩᱢ ᱨᱮᱱᱟᱜ ᱥᱩᱵᱚᱞᱯᱩᱨ ᱨᱮᱱ ᱡᱮᱦᱮᱞ ᱟᱠᱟᱱ ᱥᱟᱱᱛᱟᱲ ᱱᱤᱛ ᱦᱚᱸ ᱵᱤᱪᱟᱹᱨ ᱵᱟᱠᱚ ᱧᱟᱢ ᱮᱫᱟ᱾ ᱟᱥᱟᱢ ᱨᱮᱱᱟᱜ ᱠᱚᱠᱲᱟᱡᱷᱟᱲ ᱡᱮᱞᱟ ᱨᱮ ᱥᱤᱫᱩ ᱠᱟᱹᱱᱦᱩ ᱛᱟᱹᱠᱤᱱᱟᱜ ᱢᱩᱴᱷᱟᱹᱱ ᱵᱟᱹᱭᱥᱟᱹᱣ ᱞᱟᱹᱜᱤᱫ ᱯᱤᱸᱰᱟᱹ ᱩᱰᱷᱟᱹᱣ ᱥᱟᱹᱜᱩᱱ ᱮᱱᱟ᱾ ᱵᱚᱸᱜᱟ ᱵᱩᱨᱩ ᱪᱤᱨ ᱦᱤᱯᱤᱲ ᱜᱟᱹᱦᱤᱨ ᱩᱭᱦᱟᱹᱨ ᱛᱟᱞᱟᱛᱮ ᱦᱩᱭᱮᱱᱟ ᱨᱳᱰ ᱪᱚᱱᱫᱨᱚᱠᱚᱱᱟ ᱥᱟᱦᱟᱨ ᱵᱮᱲᱟ ᱨᱮᱱᱟᱜ ᱦᱩᱞ ᱢᱟᱦᱟ᱾ ᱠᱷᱮᱞᱚᱸᱰ ᱛᱟᱞᱟᱛᱮ ᱦᱩᱞ ᱢᱟᱦᱟ ᱢᱟᱱᱟᱣ ᱵᱤᱨᱵᱷᱩᱢ ᱨᱮᱱᱟᱜ ᱢᱚᱦᱚᱢᱢᱚᱫᱽ ᱵᱟᱡᱟᱨ ᱨᱮ᱾ ᱵᱷᱚᱜᱽᱱᱟᱰᱤᱦᱤ ᱨᱮ ᱦᱩᱞᱜᱟᱹᱨᱤᱭᱟᱹ ᱠᱚ ᱫᱤᱥᱟᱹ ᱠᱟᱛᱮ ᱵᱚᱸᱜᱟ ᱵᱩᱨᱩ᱾ ᱥᱟᱱᱛᱟᱲ ᱦᱩᱞ ᱨᱮᱱᱟᱜ ᱵᱩᱴᱟᱹ ᱵᱷᱚᱜᱽᱱᱟᱰᱤᱦᱤ ᱨᱮ ᱦᱩᱞ ᱢᱟᱦᱟ ᱫᱚ ᱵᱚᱸᱜᱟ ᱵᱩᱨᱩ ᱛᱟᱞᱟᱛᱮ ᱥᱤᱜᱤᱞ ᱮᱱᱟ᱾ ᱦᱩᱞ ᱫᱤᱦᱨᱤ ᱵᱚᱸᱜᱟ ᱵᱩᱨᱩ ᱫᱮᱵᱟ ᱥᱮᱵᱟ ᱠᱟᱛᱮ ᱛᱷᱩᱢ ᱫᱟᱲᱮ ᱠᱚ ᱠᱚᱭ ᱡᱚᱝ ᱟᱱᱟ᱾ ᱦᱩᱞᱥᱟᱹᱭ ᱨᱮ ᱫᱟᱲᱮᱭᱟᱠᱟᱱ ᱡᱤᱛᱠᱟᱹᱨ ᱟᱠᱟᱱ ᱠᱚᱣᱟᱜ ᱩᱭᱦᱟᱹᱨ ᱫᱤᱥᱟᱹ ᱫᱚᱦᱲᱟ ᱦᱩᱭ ᱮᱱᱟ᱾ ᱠᱟᱛᱷᱟ ᱨᱟᱠᱟᱵ ᱮᱱᱟ 2020 ᱥᱟᱞ ᱨᱮᱱᱟᱜ ᱥᱤᱫᱩ ᱠᱟᱹᱱᱦᱩ ᱵᱚᱝᱥᱚᱡᱽ ᱨᱟᱢᱮᱥᱣᱚᱨ ᱢᱩᱨᱢᱩ ᱜᱚᱡ ᱟᱠᱟᱫᱮ ᱠᱚ ᱨᱮᱱᱟᱜ ᱥᱤᱵᱤᱟᱭ ᱛᱩᱱᱠᱷᱤ ᱛᱚᱞᱟᱥ᱾ ᱦᱩᱠᱩᱢ ᱠᱟᱛᱮ ᱦᱚᱸ ᱵᱟᱝ ᱮᱛᱚᱦᱚᱵᱚᱜ ᱠᱟᱱᱟ, ᱠᱩᱠᱞᱤ ᱨᱟᱠᱟᱵ ᱠᱟᱱᱟ, ᱛᱟᱢᱟᱢ ᱡᱷᱟᱲᱠᱷᱚᱸᱰ ᱥᱟᱶᱛᱮ ᱵᱷᱟᱨᱚᱛ ᱨᱮᱱ ᱥᱟᱫᱷᱟᱨᱚᱱ ᱦᱚᱲ ᱠᱚᱣᱟᱜ ᱪᱮᱫ ᱦᱩᱭᱩᱜᱼᱟ, ᱚᱱᱟ ᱫᱚ ᱟᱭ ᱩᱢᱟᱹᱱᱚᱜ ᱠᱟᱱ ᱜᱮᱭᱟ᱾ ᱦᱩᱞᱜᱟᱹᱨᱤᱭᱟᱹ ᱠᱚ ᱟᱨᱦᱚᱸ ᱢᱤᱫ ᱫᱷᱟᱣ ᱢᱟᱹᱱᱢᱤ ᱨᱩᱯ ᱛᱮ ᱥᱮᱴᱮᱨ ᱫᱚᱨᱠᱟᱨ ᱟᱠᱚ ᱠᱟᱱᱟ ᱢᱮᱱᱛᱮ ᱠᱚ ᱱᱮᱦᱚᱨ ᱮᱱᱟ᱾ ᱟᱨᱦᱚᱸ ᱞᱟᱹᱠᱛᱤᱜ ᱠᱟᱱᱟ ᱟᱨ ᱢᱤᱫ ᱫᱷᱟᱣ ᱵᱤᱪᱟᱹᱨ ᱧᱟᱢ ᱞᱟᱹᱜᱤᱫ ᱦᱩᱞ᱾ ᱛᱮᱦᱮᱧ ᱟᱞᱮ ᱥᱟᱱᱛᱷᱟᱞ ᱦᱩᱞ 30 ᱡᱩᱱ 1855 ᱨᱮ ᱥᱤᱫᱩ ᱠᱟᱹᱱᱦᱩ ᱢᱩᱨᱢᱩ, ᱪᱟᱸᱫ ᱵᱷᱟᱭᱨᱚ ᱢᱩᱨᱢᱩ, ᱯᱷᱩᱞᱳ ᱡᱷᱟᱱᱚ ᱢᱩᱨᱢᱩ ᱟᱹᱭᱩᱨ ᱛᱮ ᱵᱤᱨ ᱵᱟᱱᱴᱟᱣᱟᱜ ᱡᱚᱱᱚᱢ ᱫᱷᱟᱹᱨᱛᱤ, ᱡᱚᱱᱚᱢ ᱦᱟᱥᱟ ᱨᱮ ᱵᱷᱩᱜᱽᱱᱟᱰᱤ ᱟᱹᱛᱩ ᱨᱮᱠᱚ ᱡᱟᱨᱣᱟ ᱞᱮᱱ 30 ᱡᱩᱱ 1855᱾ ᱟᱵᱚ ᱥᱟᱞᱟᱜ ᱥᱳᱥᱚᱱ ᱟᱨ ᱚᱛᱛᱟᱪᱟᱨ ᱦᱩᱭᱩᱜ ᱠᱟᱱ ᱠᱷᱟᱹᱛᱤᱨ ᱛᱮ, ᱟᱨ ᱚᱱᱟ ᱛᱮᱦᱮᱧ ᱥᱟᱱᱛᱷᱟᱞ ᱦᱩᱞ 30 ᱡᱩᱱ 1855 ᱢᱤᱫᱴᱮᱱ ᱵᱤᱨ ᱵᱟᱱᱴᱟ ᱥᱤᱫᱩ ᱠᱟᱹᱱᱦᱩᱣᱟᱜ ᱦᱩᱞ ᱢᱟᱦᱟ ᱞᱮ ᱢᱟᱱᱟᱣ ᱞᱮ ᱦᱮᱡ ᱟᱠᱟᱱᱟ᱾ ᱡᱟᱦᱟᱸᱭ ᱵᱤᱨ ᱵᱟᱱᱴᱟ ᱥᱤᱫᱩ ᱢᱩᱨᱢᱩ ᱠᱚ ᱯᱷᱟᱸᱥᱤ ᱞᱮᱫᱮ ᱥᱟᱹᱦᱤᱫ ᱥᱛᱷᱚᱞ ᱯᱟᱸᱪ ᱠᱟᱴᱷᱤᱭᱟ ᱨᱮ, ᱱᱚᱣᱟ ᱵᱷᱩᱜᱽᱱᱟᱰᱤ ᱨᱮᱱ ᱟᱹᱛᱩ ᱨᱮᱱ ᱢᱟᱹᱡᱷᱤ ᱠᱚ ᱟᱨ ᱥᱤᱫᱩ ᱠᱟᱹᱱᱦᱩ ᱨᱮᱱ ᱵᱚᱝᱥᱚᱡᱽ ᱯᱚᱨᱤᱵᱟᱨ ᱨᱮᱱ ᱥᱟᱶ ᱥᱟᱶᱛᱮ ᱫᱤᱥᱚᱢ ᱢᱟᱹᱡᱷᱤ ᱯᱟᱨᱜᱟᱱᱟ, ᱞᱳᱣᱟᱨ ᱵᱟᱹᱭᱥᱤ ᱨᱮᱱ ᱢᱮᱢᱵᱟᱨᱥ ᱠᱚ ᱱᱚᱰᱮ ᱡᱚᱛᱚ ᱦᱚᱲ ᱦᱮᱡ ᱠᱟᱛᱮ ᱞᱮ ᱥᱤᱫᱩ ᱠᱟᱹᱱᱦᱩ ᱴᱷᱮᱱ ᱞᱮ ᱟᱨᱡᱤ ᱠᱮᱫᱟ, ᱯᱨᱟᱨᱛᱷᱱᱟ ᱠᱮᱫᱟ ᱞᱮ ᱟᱨ ᱛᱤᱦᱤᱧ ᱦᱩᱞ ᱢᱟᱱᱟ ᱞᱮ ᱢᱟᱱᱟᱣ ᱠᱮᱫᱟ ᱟᱨ ᱯᱩᱡᱟᱹ ᱯᱟᱴ ᱠᱮᱫᱟ ᱞᱮ᱾ ᱚᱱᱟ ᱥᱟᱶ ᱥᱟᱶᱛᱮ ᱛᱤᱦᱤᱧ ᱟᱹᱰᱤ ᱫᱩᱠ ᱨᱮᱭᱟᱜ ᱠᱟᱛᱷᱟ ᱢᱮᱱᱫᱟᱹᱧ, ᱥᱮᱫᱟᱭ ᱵᱚᱱ ᱫᱤᱥᱟᱹᱭ, 30 ᱡᱩᱱ 1855 ᱨᱮ ᱟᱵᱚᱨᱮᱱ ᱵᱤᱨ ᱵᱟᱱᱴᱟ ᱥᱤᱫᱚ ᱠᱟᱹᱱᱦᱩ, ᱪᱟᱸᱫᱽ ᱵᱷᱟᱭᱨᱚ, ᱯᱷᱩᱞᱳ ᱡᱷᱟᱱᱚ ᱢᱩᱨᱢᱩ ᱛᱮ ᱩᱱᱠᱩ ᱟᱹᱭᱩᱨ ᱛᱮ ᱢᱤᱫᱴᱮᱱ ᱟᱵᱚᱣᱟᱜ ᱫᱷᱟᱹᱨᱛᱤ ᱦᱟᱥᱟ ᱵᱟᱧᱪᱟᱣ ᱞᱮᱱ, ᱟᱵᱚᱣᱟᱜ ᱥᱚᱢᱟᱡᱽ ᱵᱟᱧᱪᱟᱣ ᱞᱮᱱ᱾ ᱟᱨ ᱯᱟᱨᱚᱢᱮᱱ 2020 ᱨᱮ ᱵᱤᱨ ᱵᱟᱱᱴᱟ ᱥᱤᱫᱚ ᱠᱟᱹᱱᱦᱩ ᱢᱩᱨᱢᱩ ᱨᱮᱱ ᱵᱚᱝᱥᱚᱡᱽ ᱨᱟᱢᱮᱥᱣᱚᱨ ᱢᱩᱨᱢᱩ 12 ᱡᱩᱱ ᱨᱮᱠᱚ ᱜᱚᱡ ᱞᱮᱫᱮᱭᱟ᱾ ᱟᱨ ᱚᱱᱟ ᱜᱚᱡ ᱨᱮ ᱫᱤᱥᱚᱢ ᱦᱚᱲ ᱠᱚ ᱢᱮᱱ ᱞᱮᱫᱟ ᱥᱤᱵᱤᱟᱭ ᱡᱟᱸᱪ ᱦᱩᱭᱩᱜ ᱢᱟ, ᱞᱮᱠᱤᱱ ᱥᱤᱵᱤᱟᱭ ᱡᱟᱸᱪ ᱚᱱᱩᱥᱚᱝᱥᱟ ᱠᱟᱛᱮ ᱦᱚᱸ ᱢᱤᱫ ᱵᱚᱪᱷᱚᱨ ᱦᱩᱭᱱᱟ, ᱩᱱᱤ ᱨᱟᱢᱮᱥᱣᱚᱨ ᱢᱩᱨᱢᱩᱣᱟᱜ ᱥᱤᱵᱤᱟᱭ ᱡᱟᱸᱪ ᱵᱟᱝ ᱦᱩᱭ ᱞᱮᱱᱟ᱾ ᱛᱤᱦᱤᱧ ᱟᱹᱰᱤ ᱫᱩᱠ ᱥᱟᱞᱟᱜ ᱤᱧ ᱢᱮᱱᱫᱟ, ᱥᱮᱫᱟᱭ ᱟᱞᱮᱨᱮᱱ ᱵᱤᱨ ᱵᱟᱱᱴᱟ ᱥᱤᱫᱚ ᱠᱟᱹᱱᱦᱩ, ᱪᱟᱸᱫᱽ ᱵᱷᱟᱭᱨᱚ, ᱯᱷᱩᱞᱳ ᱡᱷᱟᱱᱚ ᱢᱩᱨᱢᱩᱣᱟᱜ ᱟᱹᱭᱩᱨ ᱛᱮ ᱱᱚᱣᱟ ᱫᱷᱟᱹᱨᱛᱤ ᱞᱟᱹᱜᱤᱫ, ᱱᱚᱣᱟ ᱦᱟᱥᱟ ᱞᱟᱹᱜᱤᱫ, ᱱᱚᱣᱟ ᱥᱚᱢᱟᱡᱽ ᱞᱟᱹᱜᱤᱫ ᱠᱚ ᱟᱠᱚᱣᱟᱜ ᱢᱟᱭᱟᱝ ᱜᱟᱰᱟ ᱠᱚ ᱟᱹᱛᱩ ᱠᱮᱫ᱾ ᱟᱨ ᱚᱱᱟ ᱛᱤᱦᱤᱧ ᱚᱱᱟ ᱵᱚᱝᱥᱚᱡᱽ ᱯᱚᱨᱤᱵᱟᱨ ᱨᱮ ᱦᱟᱛᱭᱟ ᱦᱩᱭᱩᱜ ᱠᱟᱱᱟ, ᱥᱤᱵᱤᱟᱭ ᱡᱟᱸᱪ ᱚᱱᱩᱥᱚᱝᱥᱟ ᱠᱟᱛᱮ ᱱᱤᱛ ᱫᱷᱟᱹᱨᱤᱡ ᱵᱟᱝ ᱦᱩᱭ ᱠᱟᱱᱟ᱾ ᱠᱷᱩᱫ ᱦᱩᱫᱤᱥ ᱫᱟᱲᱮᱭᱟᱜ ᱵᱚᱱ ᱫᱤᱥᱚᱢ ᱵᱚᱭᱦᱟ, ᱟᱞᱮ ᱵᱤᱨ ᱵᱟᱱᱴᱟ ᱵᱚᱝᱥᱚᱡᱽ ᱯᱚᱨᱤᱵᱟᱨ ᱥᱟᱞᱟᱜ ᱜᱮ ᱱᱚᱝᱠᱟᱱᱟᱜ ᱜᱷᱟᱴᱱᱟ ᱜᱷᱟᱴᱟ ᱦᱩᱭᱩᱜ ᱠᱟᱱᱟ ᱟᱨ ᱱᱮᱭᱟᱭ ᱵᱟᱞᱮ ᱧᱟᱢ ᱮᱫᱟ᱾ ᱟᱵᱚ ᱵᱚᱱ ᱵᱩᱡᱷᱟᱹᱣ ᱫᱟᱲᱮᱭᱟᱜ ᱜᱮᱭᱟ ᱟᱹᱛᱩ ᱫᱤᱥᱚᱢ ᱨᱮᱱ ᱪᱮᱫ ᱦᱟᱞ ᱦᱩᱭᱩᱜᱼᱟ᱾ ᱟᱫᱚ ᱱᱚᱣᱟ ᱠᱚ ᱨᱚᱲ ᱠᱟᱛᱮ ᱜᱤᱧ ᱢᱩᱪᱟᱹᱫ ᱠᱟᱱ ᱛᱟᱵᱚᱱᱟ᱾ ᱢᱟ ᱵᱚᱱ ᱫᱤᱥᱟᱹᱭ ᱟᱨ ᱩᱭᱦᱟᱹᱨ ᱦᱩᱞ ᱢᱟᱦᱟ ᱫᱚ᱾ ᱡᱚᱦᱟᱨ᱾ ᱵᱤᱨᱵᱷᱩᱢ ᱡᱮᱞᱟ ᱨᱮᱭᱟᱜ ᱥᱩᱵᱚᱞᱯᱩᱨ ᱟᱛᱳ ᱨᱮᱱᱟᱜ ᱜᱷᱚᱴᱚᱱᱟ ᱠᱚᱢ ᱵᱮᱥᱤ ᱡᱚᱛᱚ ᱦᱚᱲ ᱜᱮᱵᱚᱱ ᱵᱟᱰᱟᱭᱟ᱾ 2013 ᱥᱟᱞ ᱨᱮ ᱚᱠᱟ ᱜᱷᱚᱴᱚᱱᱟ ᱜᱷᱚᱴᱟᱣ ᱞᱮᱱ ᱫᱚ, ᱛᱤᱦᱤᱧ ᱦᱟᱹᱵᱤᱡ ᱛᱮᱦᱚᱸ ᱚᱱᱠᱟ ᱞᱮᱠᱟ ᱜᱮ ᱢᱮᱱᱟᱜᱼᱟ᱾ ᱩᱱᱠᱩ ᱵᱟᱝᱢᱟ ᱵᱤᱱ ᱫᱩᱥᱤᱭᱟᱱ 13 ᱦᱚᱲ ᱥᱚᱴᱷᱤᱠ ᱵᱤᱪᱟᱨ ᱵᱟᱝ ᱠᱚ ᱧᱟᱢ ᱟᱠᱟᱫ ᱠᱷᱟᱹᱛᱤᱨ ᱡᱮᱦᱮᱞ ᱨᱮᱜᱮ ᱢᱮᱱᱟᱜ ᱠᱚᱣᱟ᱾ ᱛᱤᱥ ᱟᱱᱮᱡ ᱨᱮᱦᱟᱭ ᱠᱚ ᱧᱟᱢᱟ ᱱᱚᱣᱟ ᱦᱟᱞᱚᱛ ᱠᱷᱚᱱ? ᱚᱠᱚᱭᱟᱜ ᱦᱚᱠ ᱟᱹᱭᱫᱟᱹᱨ ᱧᱟᱢ ᱞᱟᱹᱜᱤᱫ ᱱᱤᱭᱟᱹ ᱥᱮᱨᱢᱟ ᱦᱩᱞ ᱢᱟᱦᱟ ᱠᱚ ᱢᱟᱱᱟᱣ ᱠᱮᱫᱟ? ᱫᱟᱨᱟᱭ ᱠᱟᱱ ᱫᱤᱱ ᱥᱟᱱᱟᱢ ᱞᱮᱠᱟᱱ ᱢᱩᱥᱠᱤᱞᱟᱜ ᱛᱤᱸᱜᱩ ᱫᱟᱨᱟᱢ ᱞᱟᱹᱜᱤᱫ ᱥᱟᱯᱲᱟᱣ ᱠᱟᱹᱢᱤ ᱦᱚᱨᱟ ᱠᱚ ᱥᱟᱵ ᱮᱫᱟ᱾ ᱫᱮᱞᱟ ᱵᱚᱱ ᱧᱮᱞ ᱟᱨ ᱟᱸᱡᱚᱢ ᱞᱮᱜᱮ᱾ ᱛᱤᱦᱤᱧ ᱱᱚᱜᱼᱚᱭ ᱟᱯᱮ ᱯᱮ ᱢᱟᱱᱟᱣᱮᱫ ᱠᱟᱱ ᱯᱟᱹᱦᱤᱞ ᱫᱚᱢ, ᱟᱯᱮ ᱱᱚᱣᱟ ᱪᱮᱫ ᱞᱮᱠᱟᱛᱮᱯᱮ ᱥᱟᱯᱲᱟᱣᱮᱫ ᱠᱟᱱᱟ? ᱟᱞᱮ ᱱᱤᱭᱟᱹ ᱦᱩᱞ ᱢᱟᱦᱟ ᱡᱟᱦᱟᱸ ᱞᱮ ᱥᱟᱯᱲᱟᱣ ᱠᱟᱫᱟ, ᱱᱤᱭᱟᱹ ᱩᱭᱦᱟᱹᱨ ᱛᱮᱜᱮ ᱡᱮ ᱟᱵᱚ ᱫᱤᱨᱜᱷᱚ ᱫᱤᱱ ᱫᱷᱚᱨᱮ ᱱᱚᱝᱠᱟ ᱵᱚᱱ ᱚᱛᱛᱟᱪᱟᱨᱚᱜ ᱠᱟᱱᱟ, ᱛᱚ ᱱᱩᱠᱩ ᱜᱤᱫᱽᱨᱟᱹ ᱠᱚ ᱢᱟᱱᱮ ᱡᱟᱦᱟᱸ ᱠᱚᱠᱚ ᱵᱮᱵᱟᱹᱲᱤᱡ ᱛᱮᱠᱚ ᱠᱷᱟᱹᱲ ᱞᱮᱱ ᱛᱟᱵᱚᱱᱟ, ᱠᱳᱱᱳ ᱥᱚᱨᱠᱟᱨ ᱴᱷᱮᱡ ᱦᱚᱸ ᱠᱳᱱᱳ ᱟᱪᱟᱨ ᱵᱤᱪᱟᱨ ᱵᱟᱞᱮ ᱧᱟᱢ ᱠᱟᱫᱟ᱾ ᱛᱚ ᱱᱚᱝᱠᱟ ᱜᱮ ᱟᱵᱚ ᱥᱮᱫᱟᱭ ᱡᱟᱦᱟᱸᱭ ᱦᱩᱞᱜᱟᱹᱨᱭᱟᱹ ᱡᱟᱦᱟᱸᱭ ᱠᱚ ᱟᱵᱚ ᱠᱚ ᱧᱮᱞ ᱠᱟᱫᱟᱞᱮ, ᱩᱭᱦᱟᱹᱨ ᱠᱟᱫᱟᱞᱮ ᱡᱮ ᱟᱵᱚ ᱪᱷᱟᱲᱟ ᱱᱤᱭᱟᱹ ᱫᱤᱥᱚᱢ ᱛᱚ ᱟᱵᱚ ᱱᱤᱭᱟᱹ ᱜᱮ ᱪᱟᱞᱟᱜ ᱠᱟᱱ, ᱚᱱᱟ ᱵᱟᱠᱷᱨᱟ ᱛᱮᱜᱮ ᱟᱞᱮ ᱦᱩᱞ ᱞᱮ ᱥᱟᱯᱲᱟᱣ ᱠᱟᱫᱟ᱾ ᱟᱨ ᱡᱚᱛᱚ ᱦᱚᱲ ᱥᱚᱪᱮᱛᱚᱱᱚᱜ ᱞᱟᱹᱜᱤᱫ ᱛᱮ, ᱡᱩᱢᱤᱫᱚᱜ ᱞᱟᱹᱜᱤᱫ ᱛᱮ ᱱᱤᱭᱟᱹ ᱡᱚᱛᱚ ᱦᱚᱲ ᱴᱷᱮᱡ ᱱᱮᱦᱚᱨ ᱛᱟᱦᱮᱱ ᱠᱟᱱᱟ ᱚᱱᱟ ᱵᱟᱠᱷᱨᱟ ᱛᱮᱜᱮ ᱟᱞᱮ ᱞᱮ ᱥᱟᱯᱲᱟᱣ ᱠᱟᱫᱟ᱾ ᱦᱩᱞ ᱫᱚ ᱪᱮᱫ ᱠᱟᱱᱟ, ᱚᱱᱟ ᱵᱟᱠᱷᱨᱟ ᱛᱮ ᱡᱟᱦᱟᱸᱭ ᱠᱚ ᱥᱚᱨ ᱥᱮᱴᱮᱨ ᱠᱟᱱᱟ, ᱩᱱᱠᱩ ᱴᱷᱮᱱ ᱦᱟᱸᱜ ᱟᱸᱡᱚᱢ ᱦᱩᱭᱩᱜᱼᱟ᱾ ᱟᱫᱚ ᱱᱤᱭᱟᱹᱜᱮ ᱢᱟᱱᱮ ᱤᱫᱤ ᱠᱟᱛᱮ, ᱢᱟᱱᱮ ᱪᱤᱠᱟᱹᱛᱮ ᱟᱞᱮ ᱵᱟᱧᱪᱟᱜ ᱰᱟᱦᱟᱨ ᱞᱮ ᱥᱮᱸᱫᱽᱨᱟᱭᱟ, ᱚᱱᱟ ᱜᱮᱞᱮ ᱠᱩᱨᱩᱢᱩᱴᱩ ᱟᱠᱟᱫᱟ᱾ ᱛᱤᱦᱤᱧ ᱪᱮᱫ ᱪᱮᱫ ᱠᱟᱹᱢᱤ ᱦᱚᱨᱟ ᱯᱮ ᱥᱟᱵ ᱟᱠᱟᱫᱟ? ᱚᱱᱟ ᱵᱟᱠᱷᱨᱟ ᱛᱮ ᱟᱜᱼᱥᱟᱨ ᱛᱩᱧ ᱞᱮ ᱫᱚᱦᱚ ᱟᱠᱟᱫᱟ᱾ ᱟᱨ ᱪᱤᱠᱟᱹᱛᱮ ᱢᱟᱱᱮ ᱟᱵᱚ ᱵᱚᱱ ᱚᱱᱟ ᱟᱜᱼᱥᱟᱨ ᱤᱫᱤ ᱠᱟᱛᱮ ᱟᱵᱚᱣᱟᱜ ᱡᱮᱴᱟ ᱟᱹᱭᱫᱟᱹᱨᱤ ᱵᱚᱱ ᱟᱹᱜᱩᱭᱟ, ᱚᱱᱟ ᱵᱟᱠᱷᱨᱟ ᱛᱮ ᱩᱭᱦᱟᱹᱨ ᱵᱷᱟᱵᱽᱱᱟ ᱦᱩᱭᱩᱜ ᱠᱟᱱ ᱛᱟᱵᱚᱱᱟ᱾ ᱟᱨ ᱡᱟᱦᱟᱸ ᱠᱚᱞᱮ ᱧᱮᱞ ᱧᱟᱢ ᱮᱫᱟ, ᱟᱞᱮ ᱟᱹᱰᱤ ᱮᱴᱠᱮᱴᱚᱬᱮ ᱨᱮ ᱦᱮᱱᱟᱜ ᱞᱮᱭᱟ, ᱚᱱᱟ ᱵᱟᱠᱷᱨᱟ ᱛᱮ ᱠᱤᱪᱷᱩ ᱜᱟᱱ ᱠᱚᱲᱟ ᱠᱚ ᱠᱩᱨᱩᱢᱩᱴᱩ ᱟᱠᱟᱫᱟ, ᱱᱤᱭᱟᱹ ᱵᱟᱝᱠᱷᱟᱡ ᱫᱚ ᱟᱵᱚᱣᱟᱜ ᱵᱟᱧᱪᱟᱣ ᱰᱟᱦᱟᱨ ᱵᱟᱹᱱᱩᱜᱼᱟ᱾ ᱛᱚ ᱫᱤᱥᱚᱢ ᱨᱮᱱ ᱦᱚᱲ ᱥᱚᱸᱜᱮ ᱡᱩᱫᱤ ᱢᱟᱱᱮ ᱥᱟᱯᱳᱨᱴ ᱡᱳᱜᱟᱡᱳᱜᱽ ᱞᱮ ᱧᱟᱢᱟ, ᱟᱹᱰᱤ ᱜᱮ ᱥᱟᱨᱦᱟᱣ᱾ ᱡᱚᱛᱚ ᱞᱮ ᱵᱟᱲᱟᱭ ᱦᱚᱪᱚᱭᱮᱫ ᱯᱮᱭᱟ ᱱᱤᱭᱟᱹ ᱦᱩᱞ ᱫᱚ ᱪᱮᱫ ᱠᱟᱱ ᱛᱟᱵᱚᱱᱟ᱾ ᱛᱚ ᱟᱵᱚ ᱱᱚᱰᱮ ᱠᱷᱚᱡ ᱠᱤᱪᱷᱩ ᱜᱟᱱ ᱢᱟᱪᱮᱫ ᱠᱚ ᱦᱮᱡ ᱠᱟᱱ ᱛᱟᱵᱚᱱᱟ, ᱟᱵᱚ ᱥᱚᱢᱟᱡᱽ ᱠᱷᱚᱡ ᱚᱱᱟ ᱵᱚᱱ ᱵᱟᱲᱟᱭᱟ᱾ ᱱᱤᱭᱟᱹ ᱡᱟᱛᱮ ᱟᱵᱚ ᱵᱚᱱ ᱩᱫᱽᱫᱷᱟᱨᱚᱜ, ᱚᱛᱛᱟᱪᱟᱨ ᱠᱷᱚᱡ ᱵᱚᱱ ᱩᱫᱽᱫᱷᱟᱨᱚᱜ, ᱤᱱᱟᱹᱜᱮ ᱟᱞᱮ ᱴᱷᱮᱱ ᱱᱮᱦᱚᱨ ᱛᱟᱦᱮᱱ ᱠᱟᱱᱟ᱾ ᱚᱱᱟ ᱵᱟᱠᱷᱨᱟ ᱛᱮ ᱱᱮᱣᱛᱟ ᱜᱤᱨᱟᱹ ᱞᱮ ᱥᱮᱴᱮᱨ ᱟᱠᱟᱫ ᱠᱚᱣᱟ, ᱫᱮᱞᱟ ᱟᱵᱚ ᱦᱩᱞ ᱫᱚ ᱪᱮᱫ ᱠᱟᱱᱟ ᱵᱚᱱ ᱟᱸᱡᱚᱢ ᱛᱟᱵᱚᱱᱟ᱾ ᱟᱢᱟᱜ ᱧᱩᱛᱩᱢ ᱪᱮᱫ? ᱤᱧᱟᱹᱜ ᱧᱩᱛᱩᱢ ᱫᱚ ᱦᱩᱭᱩᱜ ᱠᱟᱱᱟ ᱥᱩᱱᱤᱞ ᱢᱩᱨᱢᱩ᱾ 30 ᱡᱩᱱ ᱦᱩᱞ ᱢᱟᱦᱟ ᱧᱩᱛᱩᱢ ᱛᱮ ᱟᱥᱟᱢ ᱨᱮᱭᱟᱜ ᱠᱳᱠᱲᱟᱡᱷᱟᱲ ᱡᱮᱞᱟ ᱨᱮᱭᱟᱜ ᱥᱤᱨᱟᱢᱯᱩᱨ ᱪᱟᱹᱨᱤᱟᱞᱤ ᱨᱮ ᱢᱤᱫᱴᱮᱱ ᱠᱟᱹᱢᱤᱦᱚᱨᱟ ᱚᱨᱟᱢ ᱞᱮᱱᱟ᱾ ᱛᱮᱦᱮᱧ ᱥᱤᱨᱟᱢᱯᱩᱨ ᱪᱟᱹᱨᱤᱟᱞᱤ 31 ᱱᱚᱝ ᱡᱟᱹᱛᱤᱭᱚ ᱥᱚᱲᱚᱠ ᱡᱟᱯᱟᱜ ᱨᱮ ᱥᱤᱫᱩ ᱢᱩᱨᱢᱩ, ᱠᱟᱹᱱᱩ ᱢᱩᱨᱢᱩ ᱛᱟᱹᱠᱤᱱᱟᱜ ᱢᱩᱨᱛᱤ ᱵᱟᱸᱫᱟ ᱧᱩᱛᱩᱢ ᱫᱷᱤᱨᱤ ᱯᱤᱸᱰᱟᱹ ᱩᱰᱷᱟᱹᱣ ᱥᱟᱹᱜᱩᱱ ᱮᱱᱟ᱾ ᱱᱚᱣᱟ ᱫᱷᱤᱨᱤ ᱯᱤᱸᱰᱟᱹ ᱫᱚ ᱩᱰᱷᱟᱹᱣ ᱥᱟᱹᱜᱩᱱ ᱠᱮᱫᱟ BTR ᱢᱮᱱᱮᱫ ᱵᱳᱰᱳᱞᱮᱱᱰ ᱴᱮᱨᱤᱴᱳᱨᱤᱭᱟᱞ ᱨᱤᱡᱤᱭᱚᱱ ᱨᱮᱱ ᱰᱮᱯᱩᱴᱤ CM ᱢᱮᱱᱮᱫ ᱩᱯᱚᱢᱩᱠᱷᱚ ᱠᱟᱨᱡᱚᱵᱟᱦᱤ ᱥᱚᱫᱚᱥᱥᱚ ᱥᱨᱤᱡᱩᱛ ᱜᱳᱵᱤᱱᱫᱚ ᱪᱚᱱᱫᱨᱚ ᱵᱚᱥᱩᱢᱛᱟᱨᱤ᱾ ᱜᱳᱵᱤᱱᱫᱚ ᱪᱚᱱᱫᱨᱚ ᱵᱚᱥᱩᱢᱛᱟᱨᱤ ᱫᱚᱭ ᱢᱮᱱ ᱠᱮᱫᱟ, ᱱᱚᱣᱟ ᱢᱩᱨᱛᱤ ᱵᱟᱸᱫᱟ ᱦᱚᱛᱮᱡ ᱛᱮ ᱵᱷᱟᱨᱚᱛ ᱯᱷᱩᱨᱜᱟᱹᱞ ᱞᱟᱲᱟᱣᱱᱟ ᱨᱮᱱ ᱵᱤᱨ ᱵᱟᱱᱴᱟ ᱥᱤᱫᱩ ᱢᱩᱨᱢᱩ, ᱠᱟᱹᱱᱩ ᱢᱩᱨᱢᱩ ᱛᱟᱹᱠᱤᱱᱟᱜ ᱫᱤᱱ ᱥᱟᱫᱚ ᱡᱤᱭᱟᱹᱲᱚᱜᱼᱟ᱾ BTC ᱱᱤᱨᱵᱟᱪᱚᱱ ᱟᱨ ᱟᱥᱟᱢ ᱵᱤᱫᱷᱟᱱ ᱥᱚᱵᱷᱟ ᱱᱤᱨᱵᱟᱪᱚᱱ ᱞᱟᱦᱟ ᱱᱟᱦᱟᱜ BTR ᱨᱮᱱ CEM ᱥᱨᱤᱡᱩᱛ ᱯᱨᱚᱢᱳᱫ ᱵᱚᱨᱚ ᱫᱚ ᱯᱨᱚᱛᱤᱥᱨᱩᱛᱤ ᱮᱢ ᱞᱮᱱᱟ, ᱡᱩᱫᱤ ᱟᱠᱚᱣᱟᱜ UPPL party BTC ᱥᱮ ᱱᱟᱦᱟᱜ BTR ᱨᱮ ᱥᱚᱨᱠᱟᱨ ᱮ ᱜᱚᱴᱷᱚᱱᱟ, ᱛᱚᱵᱮ ᱥᱤᱨᱟᱢᱯᱩᱨ ᱨᱮ ᱥᱤᱫᱩ ᱢᱩᱨᱢᱩ, ᱠᱟᱹᱱᱩ ᱢᱩᱨᱢᱩ ᱛᱟᱹᱠᱤᱱᱟᱜ ᱢᱩᱨᱛᱤ ᱠᱚ ᱵᱟᱸᱫᱷᱟᱣᱟ᱾ ᱟᱨ ᱛᱮᱦᱮᱧ ᱚᱱᱟ ᱟᱠᱚᱣᱟᱜ ᱯᱨᱚᱛᱤᱥᱨᱩᱛᱤ ᱞᱮᱠᱟ ᱠᱟᱹᱢᱤ ᱠᱚ ᱯᱩᱨᱟᱹᱣ ᱠᱮᱫᱟ᱾ ᱥᱟᱶᱛᱮ ᱱᱚᱣᱟ ᱥᱤᱫᱩ ᱢᱩᱨᱢᱩ ᱠᱟᱹᱱᱦᱩ ᱢᱩᱨᱢᱩ ᱛᱟᱹᱠᱤᱱᱟᱜ ᱢᱩᱨᱛᱤ ᱵᱟᱸᱫᱟ ᱧᱩᱛᱩᱢ ᱫᱷᱤᱨᱤ ᱯᱤᱸᱰᱟᱹ ᱩᱰᱷᱟᱹᱣ ᱥᱟᱹᱜᱩᱱ ᱟᱠᱷᱲᱟ ᱨᱮ ᱥᱮᱴᱮᱨ ᱛᱟᱦᱮᱸ ᱠᱟᱱᱟ ᱵᱤᱴᱤᱟᱨ ᱥᱚᱨᱠᱟᱨ ᱨᱮᱱ ᱵᱚᱱ ᱢᱚᱱᱛᱨᱤ ᱨᱚᱱᱚᱡᱤᱛ ᱵᱚᱥᱩᱢᱛᱟᱨᱤ᱾ ᱚᱱᱟ ᱵᱮᱜᱚᱨ ᱥᱤᱨᱟᱢᱯᱩᱨ ᱮᱢᱥᱤᱮᱞᱮ ᱥᱚᱡᱚᱞ ᱥᱤᱝᱦᱚ, ᱥᱤᱨᱟᱢᱯᱩᱨ ᱨᱮᱱ ᱜᱮ ᱢᱟᱨᱮ ᱤᱮᱢ ᱞᱚᱠᱷᱤᱨᱟᱢ ᱴᱩᱰᱩ, ᱮᱢᱥᱤᱮᱞᱮ ᱩᱭᱤᱞᱥᱚᱱ ᱦᱟᱸᱥᱫᱟ, ᱥᱚᱧᱡᱚᱭ ᱢᱟᱨᱟᱱᱰᱤ, ᱥᱳᱢᱱᱟᱛᱷ ᱱᱟᱨᱡᱟᱨᱤ, ᱩᱛᱯᱚᱞ ᱥᱚᱨᱮᱱ, ᱨᱤᱢᱟᱱ ᱪᱟᱠᱩ ᱥᱚᱨᱮᱱ ᱮᱢᱟᱱ᱾ ᱤᱱᱟᱹ ᱪᱷᱟᱰᱟ ᱠᱟᱛᱮ ᱦᱚᱸ ᱚᱞ ᱥᱟᱱᱛᱟᱲ ᱟᱥᱟᱢ ᱥᱴᱩᱰᱮᱱᱴ ᱤᱭᱩᱱᱤᱭᱚᱱ ᱥᱟᱱᱛᱟᱲ ᱠᱚᱞᱚᱱᱤ ᱟᱧᱪᱚᱞᱤᱠ ᱠᱚᱢᱤᱴᱤ, ᱠᱳᱠᱲᱟᱡᱷᱟᱲ ᱡᱮᱞᱟ ᱠᱚᱢᱤᱴᱤ ᱟᱨ ᱠᱮᱱᱫᱨᱤᱭᱚ ᱠᱚᱢᱤᱴᱤ ᱨᱮᱱ ᱥᱚᱫᱚᱥᱥᱚ ᱠᱚ ᱟᱨ ᱚᱞ ᱟᱹᱫᱤᱵᱟᱹᱥᱤ ᱥᱴᱩᱰᱮᱱᱴ ᱮᱥᱳᱥᱤᱭᱮᱥᱚᱱ ᱚᱯᱷ ᱟᱥᱟᱢ ᱥᱟᱱᱛᱟᱲ ᱠᱚᱞᱚᱱᱤ ᱟᱧᱪᱚᱞᱤᱠ ᱠᱚᱢᱤᱴᱤ, ᱠᱳᱠᱲᱟᱡᱷᱟᱲ ᱟᱨ ᱪᱤᱨᱟᱝ ᱡᱮᱞᱟ ᱠᱚᱢᱤᱴᱤ ᱨᱮᱱ ᱥᱚᱫᱚᱥᱥᱚ ᱠᱚ᱾ ᱟᱥᱟᱢ ᱨᱮᱱᱟᱜ ᱠᱳᱠᱲᱟᱡᱷᱟᱲ ᱠᱷᱚᱱ ᱥᱟᱹᱜᱩᱱ ᱠᱷᱚᱵᱚᱨ ᱨᱮ ᱡᱚᱭᱥᱟᱜᱚᱨ ᱢᱩᱨᱢᱩ᱾ ইচ্ছা প্ৰকাশ কৰিছে, যিসকল জনগোষ্ঠীয়ে নিজৰ অস্তিত্ব জীয়াই ৰাখি কেনেকৈ অন্যান্য জনগোষ্ঠীৰ লগত সমি মেলি জীয়াই থাকিব বিচাৰে, তেনেকৈ জনগোষ্ঠীসকলৰ কাৰণে অনুপ্ৰেৰণাৰ উৎস। বিশেষকৈ যিকোনো জনগোষ্ঠীয়ে নিজৰ জাতিৰ কাৰণে আত্ম উৎসৰ্গা কৰা ব্যক্তিসকলক সন্মান জনাব জানে, তেনেকুৱা জনগোষ্ঠীবিলাকেই জীৱিত জাতি হিচাপে নিজৰ পৰিচয় দাঙি ধৰিব পাৰে। আজি এই আদৰ্শ আমাৰ চান্থল জনগোষ্ঠীয়ে আজি 200 বছৰ ধৰি তেওঁলোকক সুঁৱৰি আছে, তেওঁলোকক সন্মান জনাই আহিছে, তেওঁলোকক শ্ৰদ্ধা জনাই আহিছে। আৰু ইয়াৰ অৰ্থটোৱেই হ'ল যে বিশেষকৈ আমাৰ শ্ৰীৰামপুৰ অঞ্চলত অনুষ্ঠিত এক কাৰ্যসূচী হ'ল যে আজি 200 বছৰৰ আগতে ঝাৰখণ্ডক ভেটি কৰি, কেন্দ্ৰ কৰি ব্ৰিটিছৰ বিৰুদ্ধে এটা আদিবাসীসকলৰ আন্দোলন হৈছিল। ব্ৰিটিছ চৰকাৰৰ দমন, উৎপীড়ন, শোষণ, এই সকলোবোৰৰ বিৰুদ্ধে স্বাধীনভাৱে জীয়াই থকাৰ সপোন লৈ সংগ্ৰাম আৰম্ভ হৈছিল আৰু ইয়াৰ আৰম্ভণি কৰিছিল সিধু মুৰ্মু আৰু কানহু মুৰ্মু নামৰ দুগৰাকী, আৰু তেখেতসকল সংগ্ৰামত নিজৰ প্ৰাণ আহুতি দিছে। আজি এই দিনটোত তেখেতসকলক যুগমীয়া কৰাৰ মানসেৰে শ্ৰীৰামপুৰ অঞ্চলত থকা আমাৰ চান্থালী ভাইসকলে, চান্থালী বুদ্ধিজীৱীসকলে, চান্থালী বিভিন্ন দল সংগঠনৰ নেতৃবৃন্দ। ᱯᱚᱥᱪᱤᱢ ᱢᱮᱫᱽᱱᱤᱯᱩᱨ ᱡᱮᱞᱟ ᱨᱳᱰ ᱪᱚᱱᱫᱨᱚᱠᱚᱱᱟ ᱥᱟᱦᱟᱨ ᱵᱮᱲᱟ ᱨᱮᱭᱟᱜ ᱦᱩᱞ ᱢᱟᱦᱟ ᱱᱟᱦᱟᱜ ᱫᱚ ᱵᱚᱸᱜᱟ ᱵᱩᱨᱩ ᱟᱨ ᱪᱤᱨ ᱦᱤᱯᱤᱲ ᱟᱨ 1888 ᱥᱟᱞ ᱨᱮᱭᱟᱜ 30 ᱡᱩᱱ ᱨᱮ ᱟᱹᱭᱩᱵ ᱵᱮᱲᱟ ᱢᱟᱨᱟᱝ ᱯᱮᱲᱟ ᱫᱟᱨᱟᱢ ᱚᱠᱛᱚ ᱠᱩᱢᱟᱹᱱᱤᱭᱟᱹ ᱵᱟᱹᱭᱨᱤ ᱠᱚᱣᱟᱜ ᱴᱨᱟᱠ ᱛᱮ ᱛᱮᱱ ᱜᱩᱨ ᱦᱚᱲᱟᱜ ᱱᱟᱜᱟᱢ ᱜᱷᱟᱹᱞ ᱟᱠᱟᱱ ᱦᱚᱲ ᱠᱚᱣᱟᱜ ᱩᱭᱦᱟᱹᱨ ᱟᱛᱮ ᱜᱮ ᱡᱤᱭᱟᱹᱲ ᱢᱮᱱᱟᱜ᱾ ᱱᱟᱦᱟᱜ ᱫᱚ ᱜᱚᱴᱟ ᱜᱮ ᱦᱩᱞ ᱢᱟᱦᱟ ᱦᱩᱭᱩᱜ ᱠᱟᱱ ᱠᱷᱟᱹᱛᱤᱨ ᱯᱟᱹᱦᱤᱞ ᱞᱮᱠᱟ ᱵᱷᱟᱹᱨᱤ ᱵᱚᱨᱚᱢ ᱦᱩᱞ ᱢᱟᱦᱟ ᱵᱟᱝ ᱦᱩᱭᱩᱜ ᱠᱟᱱᱟ᱾ ᱱᱮᱥ 2021 ᱥᱟᱞ 30 ᱡᱩᱱ ᱯᱚᱥᱪᱤᱢ ᱢᱮᱫᱽᱱᱤᱯᱩᱨ ᱡᱮᱞᱟ ᱨᱳᱰ ᱪᱚᱱᱫᱨᱚᱠᱚᱱᱟ ᱥᱟᱦᱟᱨ ᱵᱮᱲᱟ ᱨᱮᱭᱟᱜ ᱦᱩᱞ ᱢᱟᱦᱟ ᱨᱮ ᱵᱚᱸᱜᱟ ᱵᱩᱨᱩ ᱪᱤᱨ ᱦᱤᱯᱤᱲ ᱥᱩᱢᱩᱝ ᱜᱮ ᱦᱩᱭ ᱮᱱᱟ᱾ 88 ᱥᱟᱞ 30 ᱡᱩᱱ ᱦᱩᱞ ᱢᱟᱦᱟ ᱨᱮ ᱴᱨᱟᱠ ᱛᱮ ᱛᱮᱱ ᱜᱩᱨ ᱟᱨ ᱜᱷᱟᱹᱞ ᱟᱠᱟᱱ ᱵᱟᱵᱚᱫ ᱛᱮ ᱨᱳᱰ ᱪᱚᱱᱫᱨᱚᱠᱚᱱᱟ ᱥᱟᱦᱟᱨ ᱵᱮᱲᱟ ᱥᱤᱫᱩ ᱠᱟᱹᱱᱦᱩ ᱜᱟᱶᱛᱟ ᱨᱤᱱᱤᱡ ᱢᱤᱫ ᱥᱚᱦᱮᱫ ᱦᱚᱸᱭ ᱯᱟᱨᱚᱢ ᱟᱠᱟᱱ ᱫᱩᱠ ᱰᱚᱜᱚᱨ ᱠᱟᱛᱮ ᱪᱮᱫ ᱮ ᱥᱚᱫᱚᱨ ᱠᱮᱜᱼᱟ, ᱚᱱᱟ ᱜᱮᱵᱚᱱ ᱟᱸᱡᱚᱢ ᱞᱮᱜᱮ᱾ ᱡᱚᱦᱟᱨ᱾ ᱟᱹᱞᱤᱧᱟᱜ ᱧᱩᱛᱩᱢ ᱫᱚ ᱵᱩᱫᱷᱤᱱ ᱴᱩᱰᱩ᱾ ᱱᱚᱣᱟ ᱥᱟᱨᱵᱮᱲᱟ ᱟᱛᱳ ᱨᱤᱱᱤᱡ ᱜᱮ, ᱥᱟᱨᱵᱮᱲᱟ ᱥᱤᱫᱩ ᱠᱟᱹᱱᱦᱩ ᱜᱟᱶᱛᱟ ᱨᱤᱱᱤᱡ ᱜᱮ ᱥᱚᱫᱚᱥᱥᱚ ᱠᱟᱱᱟᱞᱤᱧ᱾ 1999 ᱥᱟᱞ ᱨᱮ ᱡᱟᱦᱟᱸ 30ᱥᱮ ᱡᱩᱱ ᱦᱩᱞ ᱢᱟᱦᱟ ᱨᱮᱠᱚ ᱟᱵᱚᱨᱮᱱ ᱥᱟᱱᱛᱟᱲ ᱠᱚ ᱦᱩᱞ ᱥᱚᱦᱤᱫ ᱞᱮᱱ ᱫᱚ, ᱩᱱᱠᱩ ᱚᱱᱟ ᱚᱠᱛᱚ ᱴᱷᱤᱠ ᱥᱤᱸᱜᱟᱹᱲ ᱚᱠᱛᱚ ᱯᱮᱲᱟ ᱫᱟᱨᱟᱢ ᱚᱠᱛᱚ ᱨᱮ ᱟᱵᱚᱨᱮᱱ ᱯᱮᱲᱟ ᱫᱟᱨᱟᱢ ᱟᱹᱜᱩ ᱚᱠᱛᱚ ᱨᱮᱜᱮ ᱮᱠᱫᱚᱢ ᱪᱚᱠᱨᱟᱱᱛᱚ ᱠᱟᱛᱮ ᱛᱟᱭᱱᱚᱢ ᱠᱷᱚᱱ ᱞᱟᱭᱤᱴ ᱠᱚ ᱟᱹᱲᱤᱡ ᱠᱟᱛᱮ ᱡᱟᱦᱟᱸ ᱟᱵᱚᱨᱮᱱ ᱥᱟᱱᱛᱟᱲ ᱪᱮᱛᱟᱱ ᱨᱮ ᱜᱟᱹᱰᱤ ᱠᱚ ᱜᱩᱲᱫᱟᱹᱣ ᱞᱮᱫᱼᱟ, ᱚᱱᱟᱨᱮ ᱠᱤᱪᱷᱩ ᱫᱚᱠᱚ ᱵᱚᱸᱜᱟ ᱛᱟᱞᱟᱭᱮᱱ ᱛᱟᱵᱚᱱᱟ᱾ ᱛᱤᱱᱟᱹᱜ ᱦᱚᱲ ᱠᱚ ᱜᱩᱨ ᱞᱮᱱᱟ ᱮᱱ ᱦᱤᱞᱳᱜ? 23 ᱡᱚᱱ᱾ ᱟᱨ ᱛᱤᱱᱟᱹᱜ ᱦᱚᱲ ᱫᱚᱠᱚ ᱜᱷᱟᱹᱞ ᱞᱮᱱᱟ ᱠᱚ? ᱜᱷᱟᱹᱞ ᱞᱮᱱᱟ ᱠᱚ 25 ᱡᱚᱱ᱾ ᱟᱫᱚ ᱟᱪᱪᱷᱟ, ᱩᱱᱠᱩ ᱡᱟᱦᱟᱸᱭ ᱦᱚᱲ ᱠᱚ ᱜᱩᱨ ᱮᱱᱟ, ᱩᱱᱠᱩ ᱠᱚᱫᱚ ᱰᱮᱛᱷ ᱥᱟᱨᱴᱤᱯᱷᱤᱠᱮᱴ ᱠᱚ ᱧᱟᱢ ᱠᱟᱫᱟ ᱥᱮ ᱵᱟᱝ? ᱰᱮᱛᱷ ᱥᱟᱨᱴᱤᱯᱷᱤᱠᱮᱴ ᱫᱚ ᱵᱟᱠᱚ ᱧᱟᱢ ᱟᱠᱟᱫᱟ, ᱡᱷᱚᱛᱚ ᱠᱚᱫᱚ, ᱠᱤᱪᱷᱩ ᱫᱚᱠᱚ ᱧᱟᱢ ᱟᱠᱟᱫᱟ᱾ ᱟᱨ ᱛᱟᱨ ᱠᱤ ᱱᱚᱰᱮ ᱧᱩᱛᱩᱢ ᱠᱚᱫᱚ ᱢᱮᱱᱟᱜ ᱛᱟᱠᱚ ᱜᱮᱭᱟ, ᱟᱹᱵᱤᱱ ᱵᱤᱱ ᱫᱤᱥᱟᱹᱭᱮᱫᱟ᱾ ᱡᱟᱦᱟᱸᱭ ᱠᱚᱨᱮᱱ ᱚᱲᱟᱜ ᱦᱚᱲ ᱠᱚ ᱜᱩᱨᱮᱱ ᱛᱟᱠᱚᱣᱟ, ᱦᱮᱸ, ᱩᱱᱠᱩ ᱦᱚᱲ ᱠᱚ ᱪᱮᱫ ᱠᱚ ᱧᱟᱢ ᱠᱟᱫᱟ ᱥᱚᱨᱠᱟᱨ ᱯᱟᱦᱴᱟ ᱠᱷᱚᱱ ᱥᱮ? ᱥᱚᱨᱠᱟᱨ ᱯᱟᱦᱴᱟ ᱠᱷᱚᱱ ᱫᱚ ᱧᱟᱢ ᱫᱚᱠᱚ ᱧᱟᱢ ᱟᱠᱟᱫᱟ ᱠᱤᱪᱷᱩ ᱠᱤᱪᱷᱩ᱾ ᱛᱚ ᱥᱚᱨᱠᱟᱨ ᱡᱟᱦᱟᱸᱭ ᱫᱟᱹᱵᱤ ᱞᱟᱭ, ᱚᱱᱟ ᱠᱚᱫᱚ ᱵᱟᱝ ᱠᱚ ᱧᱟᱢ ᱟᱠᱟᱫᱟ᱾ ᱟᱪᱪᱷᱟ, ᱡᱟᱦᱟᱸᱭ ᱠᱚ ᱥᱚᱨᱠᱟᱨ ᱜᱷᱳᱥᱚᱱᱟ ᱞᱮ, ᱚᱱᱟ ᱠᱚᱫᱚ ᱮᱠᱟᱞ ᱜᱮ ᱵᱟᱝ ᱠᱚ ᱧᱟᱢ ᱟᱠᱟᱫᱟ᱾ ᱡᱟᱦᱟᱸᱭᱟᱜ ᱴᱨᱟᱠ ᱜᱟᱹᱰᱤ ᱛᱮ ᱟᱵᱚᱨᱮᱱ ᱦᱚᱲ ᱠᱚ ᱛᱮᱱ ᱜᱚᱡ ᱮᱱᱟ ᱠᱚ, ᱚᱱᱟ ᱴᱨᱟᱠ ᱜᱟᱹᱰᱤ ᱨᱤᱱᱤᱡ ᱢᱟᱹᱞᱤᱠ ᱠᱤ ᱛᱮᱦᱮᱧ ᱫᱷᱟᱹᱵᱤᱡ ᱥᱟᱥᱮᱛ ᱮ ᱧᱟᱢ ᱠᱟᱫᱟ? ᱥᱟᱥᱮᱛ ᱫᱚ ᱢᱟᱹᱞᱤᱠ ᱫᱚ ᱡᱟᱹᱱᱤᱡ ᱠᱷᱟᱱ ᱵᱟᱝᱜᱮ ᱧᱟᱢ ᱟᱠᱟᱫᱟᱭ᱾ ᱟᱨ ᱢᱟᱹᱞᱤᱠ ᱦᱚᱭᱛᱳ ᱮᱴᱟᱜ ᱠᱤᱪᱷᱩ, ᱩᱱᱠᱩ ᱫᱚ ᱟᱫᱚ ᱪᱮᱛᱟᱱ ᱞᱮᱵᱮᱞ ᱨᱮᱠᱚ ᱠᱤᱪᱷᱩ ᱠᱚ ᱠᱟᱹᱢᱤ ᱠᱟᱫᱟ, ᱦᱚᱭᱛᱳ ᱟᱠᱚᱭᱤᱡ ᱰᱨᱟᱭᱵᱷᱟᱨ ᱠᱚ ᱤᱭᱟᱹ ᱠᱟᱛᱮ ᱠᱚ ᱥᱤᱞᱤᱱᱰᱟᱨ ᱦᱚᱪᱚ ᱞᱮᱫᱮᱭᱟ, ᱱᱚᱝᱠᱟ ᱦᱩᱭ ᱫᱟᱲᱮᱭᱟᱜᱼᱟ᱾ ᱪᱮᱫᱟᱜ ᱟᱞᱮ ᱛᱚ ᱚᱱᱟ ᱫᱚ ᱵᱟᱝᱞᱮ ᱵᱟᱲᱟᱭᱟ᱾ ᱛᱟᱦᱚᱞᱮ ᱱᱤᱛᱚᱜ ᱫᱚ ᱟᱵᱚ ᱫᱤᱥᱚᱢ ᱨᱮ ᱟᱹᱰᱤ ᱥᱟᱶᱛᱟ ᱦᱩᱭ ᱠᱟᱱᱟ, ᱟᱹᱰᱤ ᱜᱟᱶᱛᱟ ᱦᱩᱭ ᱠᱟᱱᱟ, ᱢᱚᱦᱚᱞ ᱦᱩᱭ ᱠᱟᱱᱟ᱾ ᱟᱵᱚ ᱠᱚ ᱱᱤᱛᱚᱜ ᱪᱮᱫᱟᱜ ᱵᱟᱵᱚᱱ ᱩᱱᱠᱩ ᱴᱷᱮᱱ ᱫᱟᱹᱵᱤ ᱵᱟᱵᱚᱱ ᱫᱚᱦᱚᱭᱮᱫᱟ ᱡᱮ ᱟᱹᱞᱤᱧ ᱦᱚᱲ ᱪᱮᱛᱟᱱ ᱨᱮ ᱱᱩᱱᱟᱹᱜ ᱦᱚᱲ ᱯᱮ ᱛᱮᱱ ᱜᱚᱡ ᱠᱮᱫ ᱠᱚᱣᱟ, ᱚᱱᱟ ᱟᱞᱮ ᱡᱚᱛᱷᱟᱛ ᱵᱤᱪᱟᱹᱨ ᱞᱮ ᱧᱟᱢ ᱢᱟ? ᱚᱱᱟ ᱠᱤ ᱟᱵᱚ ᱱᱚᱝᱠᱟ ᱵᱚᱱ ᱫᱟᱹᱵᱤ ᱠᱟᱫᱟ ᱡᱟᱦᱟᱸ ᱛᱤᱥ? ᱫᱟᱹᱵᱤ ᱫᱚ ᱠᱳᱨᱴ ᱨᱮ ᱪᱟᱞᱟᱣ ᱠᱟᱱᱟ, ᱠᱳᱨᱴ ᱨᱮ ᱪᱟᱞᱟᱣ ᱞᱮᱱᱟ 11 ᱥᱟᱞ ᱨᱮ, ᱠᱳᱨᱴ ᱠᱷᱚᱱ ᱚᱰᱟᱨ ᱦᱩᱭ ᱞᱮᱱᱟ, ᱠᱳᱨᱴ ᱠᱷᱚᱱ ᱚᱰᱟᱨ ᱠᱟᱛᱮ ᱯᱩᱨᱟᱹ ᱚᱲᱟᱜ ᱠᱤ ᱚᱲᱟᱜ ᱠᱚ, ᱚᱲᱟᱜ ᱠᱚ ᱜᱚᱴᱟ ᱠᱚ ᱛᱚᱞᱟᱥ ᱠᱚ ᱦᱟᱛᱟᱣ ᱠᱟᱫᱟ, ᱚᱠᱚᱭ ᱚᱠᱟ ᱞᱮᱠᱟ ᱚᱵᱚᱥᱛᱟ ᱨᱮ ᱢᱮᱱᱟᱜ ᱠᱚᱣᱟ᱾ ᱥᱩᱫᱷᱩ ᱚᱱᱟ ᱴᱩᱠᱩ ᱜᱮ᱾ ᱟᱫᱚ ᱡᱟᱦᱟᱸᱭ ᱥᱚᱨᱠᱟᱨᱮ ᱫᱟᱹᱵᱤ ᱞᱟᱜᱼᱟ, ᱮᱢᱟ ᱯᱮᱭᱟᱹᱧ, ᱚᱱᱟ ᱠᱚᱫᱚ ᱵᱟᱭ ᱮᱢ ᱟᱠᱟᱫ ᱞᱮᱭᱟ᱾ ᱛᱚ ᱛᱟᱨ ᱢᱚᱫᱽᱫᱷᱮ ᱠᱤᱪᱷᱩ ᱦᱚᱭᱛᱳ ᱮᱢ ᱟᱠᱟᱫᱟᱭ, ᱚᱱᱟ ᱠᱚ᱾ ᱩᱱ ᱫᱚ ᱡᱚᱠᱷᱚᱱ ᱱᱚᱣᱟ ᱜᱷᱚᱴᱚᱱᱟ ᱜᱷᱚᱴᱮ, ᱩᱱ ᱫᱚ ᱵᱟᱢᱯᱷᱨᱚᱱᱴ ᱥᱚᱨᱠᱟᱨ ᱛᱟᱦᱮᱸ ᱞᱮᱱᱟ, ᱤᱱᱟᱹ ᱛᱟᱭᱚᱢ ᱫᱚ ᱛᱨᱤᱱᱚᱢᱩᱞ ᱥᱚᱨᱠᱟᱨ ᱦᱮᱡ ᱟᱠᱟᱱᱟ᱾ ᱵᱟᱲᱟᱭ ᱠᱟᱱᱟ ᱡᱮ ᱱᱚᱰᱮ ᱢᱤᱫᱴᱮᱱ ᱛᱚᱫᱚᱱᱛᱚ ᱠᱚᱢᱤᱥᱚᱱ ᱦᱩᱭ ᱞᱮᱱᱟ, ᱚᱱᱟ ᱛᱚᱫᱚᱱᱛᱚ ᱠᱚᱢᱤᱥᱚᱱ ᱪᱮᱫ ᱨᱤᱯᱳᱨᱴ ᱮ ᱮᱢ ᱠᱟᱫᱟ? ᱛᱚᱫᱚᱱᱛᱚ ᱠᱚᱢᱤᱥᱚᱱ ᱪᱮᱫ ᱨᱤᱯᱳᱨᱴ ᱮ ᱮᱢ ᱟᱠᱟᱫᱟ, ᱚᱱᱟ ᱫᱚ ᱟᱞᱮ ᱫᱚ ᱮᱠᱷᱚᱱᱳ ᱵᱟᱝᱞᱮ ᱵᱟᱲᱟᱭ ᱫᱟᱲᱮ ᱠᱟᱣᱫᱟ᱾ ᱛᱚᱫᱚᱱᱛᱚ ᱦᱩᱭ ᱞᱮᱱᱟ ᱱᱚᱣᱟ ᱴᱩᱠᱩ ᱜᱮ, ᱟᱨ ᱱᱚᱣᱟ ᱠᱷᱚᱱ ᱫᱚ ᱛᱚᱫᱚᱱᱛᱚ ᱠᱟᱛᱮ ᱪᱮᱫ ᱨᱤᱯᱳᱨᱴ ᱦᱩᱭᱱᱟ, ᱚᱱᱟ ᱠᱚᱫᱚ ᱟᱞᱮ ᱮᱠᱷᱚᱱᱳ ᱟᱡ ᱯᱚᱨᱡᱚᱱᱛᱚ ᱟᱹᱣᱨᱤ ᱯᱟᱥᱱᱟᱜᱼᱟ ᱱᱚᱰᱮ ᱫᱚ᱾ ᱟᱪᱪᱷᱟ, ᱚᱱᱟ ᱠᱤ ᱟᱯᱮ ᱵᱟᱲᱟᱭ ᱨᱮᱱᱟᱜ ᱵᱟᱯᱮ ᱠᱩᱨᱩᱢᱩᱴᱩᱭᱮᱫᱟ? ᱠᱩᱨᱩᱢᱩᱴᱩ ᱟᱠᱟᱫ ᱨᱮᱦᱚᱸ ᱛᱚᱞᱟᱥ ᱫᱚ ᱵᱟᱝᱞᱮ ᱧᱟᱢ ᱠᱟᱫᱟ, ᱟᱫᱚ ᱚᱠᱚᱭ ᱥᱟᱵ ᱠᱟᱛᱮ ᱩᱱᱟᱹᱜ ᱪᱮᱛᱟᱱ ᱫᱚᱞᱮ ᱪᱟᱞᱟᱜᱼᱟ? ᱟᱯᱮ ᱠᱤ ᱵᱟᱯᱮ ᱠᱷᱚᱡᱽ ᱠᱟᱱᱟ ᱱᱚᱣᱟ ᱵᱤᱪᱟᱹᱨ ᱦᱩᱭ ᱦᱚᱪᱚᱱ? ᱵᱤᱪᱟᱹᱨ ᱫᱚ ᱠᱤᱪᱷᱩ ᱠᱤᱪᱷᱩ ᱮᱠᱷᱚᱱᱳ ᱢᱮᱱᱟᱜ ᱜᱮᱭᱟ, ᱟᱫᱚ ᱵᱤᱪᱟᱹᱨ ᱫᱚ ᱛᱷᱩᱜᱤᱛ ᱪᱟᱵᱟ ᱟᱠᱟᱱᱟ, ᱡᱟᱹᱱᱤᱡ ᱠᱷᱟᱱ ᱯᱚᱴᱚᱢ ᱟᱠᱟᱱᱟ, ᱫᱟᱯᱟᱞ ᱪᱟᱵᱟ ᱟᱠᱟᱱᱟ᱾ ᱟᱪᱪᱷᱟ, ᱱᱚᱣᱟ ᱠᱞᱟᱵᱽ ᱨᱮᱱᱟᱜ ᱧᱩᱛᱩᱢ ᱫᱚ ᱪᱮᱫ? ᱱᱚᱣᱟ ᱠᱞᱟᱵᱽ ᱨᱮᱭᱟᱜ ᱧᱩᱛᱩᱢ ᱫᱚ ᱥᱟᱨᱵᱮᱲᱟ ᱥᱤᱫᱩ ᱠᱟᱹᱱᱦᱩ ᱜᱟᱶᱛᱟ᱾ ᱟᱨ ᱜᱚᱢᱠᱮ, ᱟᱢᱟᱜ ᱧᱩᱛᱩᱢ ᱫᱚ? ᱜᱚᱢᱠᱮ, ᱟᱹᱞᱤᱧᱟᱜ ᱧᱩᱛᱩᱢ ᱫᱚ ᱵᱩᱫᱷᱤᱱ ᱴᱩᱰᱩ᱾ ᱟᱪᱪᱷᱟ, ᱱᱚᱣᱟ ᱠᱞᱟᱵᱽ ᱨᱤᱱᱤᱡ ᱫᱚ ᱟᱢ ᱫᱚᱢ ᱪᱤᱞᱤ ᱠᱟᱱ ᱛᱟᱵᱚᱱᱟ? ᱠᱞᱟᱵᱽ ᱨᱤᱱᱤᱡ ᱥᱚᱫᱚᱥᱥᱚ᱾ ᱱᱚᱜᱼᱚᱭ ᱵᱚᱱ ᱧᱮᱞ ᱠᱮᱫᱟ ᱥᱟᱦᱟᱨ ᱵᱮᱲᱟ ᱨᱮ ᱯᱚᱪᱷᱤᱢ ᱢᱮᱫᱽᱱᱤᱯᱩᱨ ᱡᱮᱞᱟ ᱠᱷᱚᱱ ᱥᱟᱨ ᱥᱟᱹᱜᱩᱱ ᱨᱤᱯᱳᱨᱴᱟᱨ ᱥᱩᱨᱮᱱᱫᱨᱚᱱᱟᱛᱷ ᱦᱮᱢᱵᱨᱚᱢ᱾ 1955 ᱥᱟᱞ ᱨᱮ ᱵᱤᱨ ᱥᱤᱫᱩ ᱠᱟᱹᱱᱦᱩ ᱞᱟᱹᱲᱦᱟᱹᱭ ᱞᱮᱱᱟ ᱠᱤᱱ ᱤᱝᱨᱮᱡᱽ ᱵᱤᱨᱩᱫᱽ ᱨᱮ᱾ ᱛᱤᱦᱤᱧ ᱱᱩᱱᱟᱹᱜ ᱥᱮᱨᱢᱟ ᱪᱟᱞᱟᱣ ᱯᱟᱨᱚᱢᱮᱱᱟ, ᱮᱱᱛᱮ ᱨᱮᱦᱚᱸ ᱨᱚᱰᱚᱡ ᱠᱚᱪᱚᱞ ᱨᱮ ᱢᱮᱱᱟᱜ ᱵᱚᱱᱟ᱾ ᱱᱤᱛ ᱦᱟᱹᱵᱤᱡ ᱛᱮᱦᱚᱸ ᱪᱷᱟᱹᱛᱤᱠ ᱡᱟᱹᱛᱤ ᱠᱚ ᱚᱛ ᱦᱟᱥᱟ ᱠᱚ ᱨᱮᱡ ᱮᱫ ᱵᱚᱱᱟ, ᱦᱚᱠ ᱟᱹᱭᱫᱟᱹᱨ ᱠᱷᱚᱱ ᱦᱚᱸᱠᱚ ᱮᱲᱮᱭᱮᱫ ᱵᱚᱱᱟ, ᱛᱤᱨᱞᱟᱹ ᱦᱚᱯᱚᱱ ᱠᱚ ᱵᱩᱞᱟᱹᱣᱮᱫ ᱠᱚᱣᱟ ᱟᱨ ᱵᱟᱵᱟ ᱦᱚᱲ ᱫᱚᱠᱚ ᱜᱚᱵᱚᱞ ᱚᱪᱚᱜ ᱠᱟᱱᱟ᱾ ᱚᱱᱟ ᱚᱠᱛᱮ ᱟᱨ ᱱᱤᱛ ᱚᱠᱟ ᱵᱷᱮᱜᱟᱨ ᱜᱮ ᱵᱟᱝ ᱧᱮᱞ ᱧᱟᱢᱚᱜ ᱠᱟᱱᱟ᱾ ᱛᱚᱵᱮ ᱠᱷᱚᱱ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱪᱮᱫ ᱠᱷᱟᱹᱛᱤᱨ ᱟᱹᱫᱤᱵᱟᱹᱥᱤ ᱠᱚ ᱞᱟᱹᱜᱤᱫ ᱢᱟᱭᱟᱝ ᱠᱚ ᱡᱚᱨᱚ ᱞᱮᱫᱟ? ᱥᱤᱫᱩ ᱠᱟᱹᱱᱦᱩ ᱛᱟᱠᱚ ᱦᱚᱨ ᱠᱚ ᱩᱫᱩᱜ ᱦᱚᱴᱚ ᱟᱠᱟᱫ ᱵᱚᱱᱟ, ᱮᱱᱛᱮ ᱨᱮᱦᱚᱸ ᱪᱮᱫᱟᱜ ᱡᱟᱹᱯᱤᱫ ᱟᱠᱟᱫ ᱢᱮᱱᱟᱜ ᱵᱚᱱᱟ? ᱨᱟᱡᱽᱟᱹᱨᱤ ᱨᱮᱱ ᱢᱟᱠᱚ ᱮᱲᱮᱭᱮᱫ ᱵᱚᱱ ᱜᱮ, ᱵᱮᱵᱽᱥᱟ ᱵᱟᱹᱱᱤᱡᱽ ᱞᱟᱹᱜᱤᱫ ᱛᱮᱦᱚᱸ ᱟᱹᱫᱤᱵᱟᱹᱥᱤ ᱠᱚ ᱵᱩᱞᱟᱹᱣᱮᱫ ᱵᱚᱱᱟ ᱟᱨ ᱟᱵᱚᱨᱮᱱ ᱛᱤᱨᱞᱟᱹ ᱦᱚᱯᱚᱱ ᱠᱚ ᱵᱟᱯᱞᱟᱭᱮᱫ ᱠᱚᱣᱟ ᱟᱯᱱᱟᱨ ᱯᱷᱟᱭᱫᱟ ᱞᱟᱹᱜᱤᱫ᱾ 31 ᱡᱩᱱ 2021 ᱵᱤᱨᱵᱷᱩᱢ ᱨᱮᱱᱟᱜ ᱟᱹᱰᱤ ᱟᱭᱢᱟ ᱡᱟᱭᱜᱟ ᱠᱚᱨᱮ ᱦᱩᱞ ᱢᱟᱦᱟ ᱠᱚ ᱢᱟᱱᱟᱣ ᱠᱮᱫᱟ᱾ ᱢᱮᱱ ᱜᱟᱱᱚᱜᱼᱟ, ᱟᱹᱛᱩ ᱟᱹᱛᱩ ᱨᱮ ᱦᱩᱞ ᱢᱟᱦᱟ ᱢᱟᱱᱟᱣ ᱠᱮᱫᱟ᱾ ᱯᱚᱪᱷᱤᱢ ᱵᱟᱝᱞᱟ ᱨᱮ ᱢᱩᱠᱷᱭᱚᱢᱚᱱᱛᱨᱤ ᱢᱚᱢᱚᱛᱟ ᱵᱚᱱᱫᱳᱯᱟᱫᱽᱫᱷᱟᱭ ᱩᱫᱽᱜᱟᱹᱣ ᱛᱮ ᱵᱤᱨᱵᱷᱩᱢ ᱯᱩᱞᱤᱥᱟᱜ ᱠᱩᱨᱩᱢᱩᱴᱩ ᱛᱮ ᱟᱨ ᱵᱤᱨᱵᱷᱩᱢ ᱟᱹᱫᱤᱵᱟᱹᱥᱤ ᱜᱟᱶᱛᱟ ᱢᱤᱫ ᱡᱩᱢᱩᱫ ᱛᱮ ᱦᱩᱞ ᱢᱟᱦᱟ ᱢᱟᱱᱟᱣ ᱠᱮᱫᱟ ᱠᱚ ᱫᱮᱣᱟᱱᱜᱚᱸᱡᱽ ᱯᱷᱩᱴᱵᱚᱞ ᱰᱟᱹᱦᱤ ᱨᱮ᱾ ᱦᱩᱞ ᱢᱟᱦᱟ ᱩᱭᱦᱟᱹᱨ ᱢᱟᱦᱟ ᱨᱮ ᱦᱩᱞ ᱤᱫᱤ ᱠᱟᱛᱮ ᱜᱟᱞᱚᱪ ᱛᱟᱦᱮᱸ ᱠᱟᱱᱟ᱾ ᱵᱤᱨᱵᱷᱩᱢ ᱟᱹᱫᱤᱵᱟᱹᱥᱤ ᱜᱟᱶᱛᱟ ᱟᱨ ᱢᱚᱦᱚᱵ ᱵᱟᱡᱟᱨ ᱛᱷᱟᱱᱟ ᱯᱩᱞᱤᱥ ᱛᱟᱞᱟᱨᱮ ᱵᱚᱞ ᱠᱷᱮᱞᱳᱰ ᱛᱟᱦᱮᱸ ᱠᱟᱱᱟ᱾ ᱛᱤᱨᱞᱟᱹ ᱠᱚᱣᱟᱜ ᱦᱚᱸ ᱵᱟᱨᱭᱟ ᱠᱷᱮᱞᱳᱰ ᱫᱚᱞ ᱛᱟᱦᱮᱸ ᱠᱟᱱᱟ᱾ ᱫᱮᱞᱟ ᱵᱚᱱ ᱟᱸᱡᱚᱢ ᱞᱮᱜᱮ ᱵᱤᱨᱵᱷᱩᱢ ᱟᱹᱫᱤᱵᱟᱹᱥᱤ ᱜᱟᱶᱛᱟ ᱨᱮᱱ ᱥᱩᱛᱨᱮᱛ ᱚᱠᱟ ᱠᱟᱛᱷᱟᱭ ᱞᱟᱹᱭ ᱟᱠᱟᱫᱟ᱾ আজকে 30শে জুন, হুল দিবস। হুল দিবসের দিনে থানার উদ্যোগে আজকে বড়বাবু, মানে বড়বাবুর উদ্যোগে আজকে এসপি সাহেব এসেছিলেন, অ্যাডিশনাল এসপি, ডিএনটি স্যার আছেন এবং এখানে বন্ধুত্বপূর্ণ একটা ম্যাচ হলো, ফুটবল ম্যাচ, এবং আদিবাসী গাঁওতা ভার্সেস পুলিশের টিম। এখানে খেলা শেষ হলো এই মাত্র, আমরা খেললাম, আমিও খেললাম, খুব উপভোগ করলাম খেলা, বহু দর্শক দেখলো। তার সঙ্গে সঙ্গে মহিলাদের টিম এর পরে খেলবে। এবং আজকের দিনে এসপি সাহেব খুব একটা গুরুত্বপূর্ণ আলোচনা করলেন যে আজকে সিধু কানু 30শে জুন, আজকে ইংরেজ সাহেবদের বিরুদ্ধে লড়াই করেছিলেন, এই জমির ফিরে পাওয়ার আন্দোলন করেছিল, তারা জঙ্গল পাওয়ার অধিকার নিয়ে আন্দোলন করেছিল ব্রিটিশদের বিরুদ্ধে। আজকে কিন্তু ব্রিটিশ নেই, আমাদের সরকারই আছে এবং সরকারের সঙ্গে বন্ধুত্বপূর্ণ থেকে আমাদের অধিকারের লড়াই আমরা চালিয়ে যাব। বহুদিন পর তো খুব ভালো লাগছে এবং খেলা খুব ভালো খেললাম, সবাই বলছে খুব ভালো খেলেছি আমি। পাশাপাশি দেখলাম মোহাম্মদবাজার থানার ওসি মোহাম্মদ আলী, তিনিও আজকে মাঠে নেমেছিলেন। হ্যাঁ, তিনিও মাঠে নেমেছিলেন, খুব ভালো লাগলো। এবং এডিশনাল এই যে ডিএনটি স্যারও নেমেছিলেন। হ্যাঁ, টাইব্রেকার হলো, টাইব্রেকারে গোলও দিলাম। ᱛᱮᱦᱮᱧᱟᱜ ᱠᱷᱚᱵᱚᱨ ᱫᱚ ᱱᱤᱱᱟᱹᱜ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱟᱨ ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾